ᱟᱞᱮ ᱪᱟᱴᱠᱟ ᱞᱩᱞᱩ ᱫᱟᱨᱮ ᱨᱮ ᱪᱤᱞᱤ ᱪᱮᱬᱮ ᱦᱚᱯᱚᱱ ᱫᱟᱫᱟ ᱨᱮ, ᱪᱤᱞᱤ ᱪᱮᱬᱮ ᱦᱚᱯᱚᱱ ᱫᱟᱫᱟ ᱨᱮ, ᱫᱟᱭᱟ ᱜᱮ ᱠᱤᱱ ᱨᱟᱜᱟ᱾ ᱪᱤᱞᱤ ᱪᱮᱬᱮ ᱦᱚᱯᱚᱱ ᱫᱟᱫᱟ ᱨᱮ, ᱫᱟᱭᱟ ᱜᱮ ᱠᱤᱱ ᱨᱟᱜᱟ᱾ ᱟᱫᱚ ᱟᱹᱰᱤ ᱟᱹᱰᱤ ᱥᱟᱨᱦᱟᱣ᱾ राष्ट्रीय स्तर का भी अगर कोई सम्मान मिलता है तो माने क्या बोले, मिलना चाहिए। और ज्यादा शब्द नहीं बोलेंगे। इसके लिए आदिवासी समाज को आगे आना होगा। ᱟᱪᱪᱷᱟ, ᱱᱩᱠᱤᱱ ᱡᱟᱦᱟᱸ ᱠᱤᱱ ᱢᱮᱱ ᱠᱮᱜᱼᱟ, ᱱᱚᱣᱟ ᱫᱚ ᱠᱤ ᱥᱟᱹᱨᱤᱭᱟᱜ ᱠᱟᱱᱟ ᱡᱮ ᱟᱹᱵᱤᱱ ᱥᱟᱶ ᱡᱟᱦᱟᱸᱭ ᱠᱚ ᱛᱟᱦᱮᱸ ᱠᱟᱱᱟ, ᱦᱮᱱᱰᱥ ᱠᱚ, ᱟᱹᱵᱤᱱ ᱥᱟᱶ ᱡᱟᱦᱟᱸᱭ ᱠᱚ ᱥᱮᱨᱮᱧᱮᱫ ᱛᱟᱦᱮᱸᱫ, ᱩᱱᱠᱩ ᱟᱹᱵᱤᱱᱟᱜ ᱛᱚᱞᱟᱥ ᱠᱚ ᱦᱟᱛᱟᱣᱮᱫ ᱛᱟᱦᱮᱸᱫ ᱥᱮ ᱵᱟᱝ? ᱱᱩᱱᱟᱹᱜ ᱫᱤᱱ ᱟᱹᱵᱤᱱ ᱜᱮᱯ ᱨᱮᱵᱤᱱ ᱛᱟᱦᱮᱸᱭᱮᱱᱟ? ᱩᱱᱠᱩ ᱫᱚ ᱪᱮᱫ ᱦᱚᱸ ᱵᱟᱝᱜᱮ, ᱡᱮ ᱡᱟᱦᱟᱨ ᱞᱟᱡ ᱠᱚ ᱧᱮᱞ ᱠᱮᱜᱼᱟ᱾ ᱟᱹᱞᱤᱧ ᱢᱟᱠᱚ ᱵᱟᱹᱜᱤᱭᱟᱫ ᱞᱤᱧᱟ, ᱵᱟᱹᱜᱤᱭᱟᱫ ᱞᱤᱧᱟ ᱠᱚ, ᱟᱨ ᱚᱱᱠᱟ ᱟᱯᱷᱣᱟ ᱠᱚ ᱩᱲᱟᱹᱣ ᱠᱟᱱᱟ ᱡᱮ ᱵᱟᱝᱜᱮ ᱟᱹᱞᱤᱧ ᱫᱚᱞᱤᱧ ᱜᱚᱡ ᱮᱱᱟ ᱢᱮᱱᱛᱮ᱾ ᱟᱨ ᱦᱮᱡ ᱦᱚᱸ ᱵᱟᱠᱚ ᱦᱤᱡᱩᱜᱼᱟ, ᱟᱠᱚ ᱵᱟᱲᱟᱭ ᱛᱩᱞᱩᱡ ᱜᱮ ᱱᱚᱣᱟ ᱡᱤᱱᱤᱥ ᱫᱚᱠᱚ ᱠᱚᱨᱟᱣ ᱠᱟᱜᱼᱟ᱾ ᱟᱨ ᱩᱱᱠᱩ ᱠᱚᱫᱚ ᱧᱩᱢ ᱵᱟᱹᱞᱤᱧ ᱧᱩᱢ ᱠᱚᱣᱟ, ᱪᱷᱟᱹᱴᱭᱟᱹᱨ ᱦᱚᱸ ᱵᱟᱹᱞᱤᱧ ᱪᱷᱟᱹᱴᱭᱟᱹᱨᱮᱫ ᱠᱚᱣᱟ ᱱᱟᱦᱟᱜ᱾ ᱚᱱᱠᱟᱱ ᱦᱚᱲ ᱢᱮᱱᱟᱜ ᱠᱚ ᱛᱟᱵᱚᱱᱟ ᱟᱵᱚ ᱥᱚᱢᱟᱡᱽ ᱵᱷᱤᱛᱨᱤ ᱨᱮᱱ ᱜᱮ᱾ ᱟᱨ ᱚᱱᱟ ᱤᱫᱤ ᱠᱟᱛᱮ ᱟᱨ ᱟᱹᱞᱤᱧ ᱪᱮᱫ ᱞᱮᱠᱟ ᱢᱮᱱᱟᱜ ᱞᱤᱧᱟ, ᱪᱮᱫ ᱞᱮᱠᱟ ᱯᱚᱨᱤᱥᱛᱷᱤᱛᱤ ᱨᱮ ᱢᱮᱱᱟᱜ ᱞᱤᱧᱟ, ᱚᱱᱟ ᱠᱚᱫᱚ ᱛᱤᱥ ᱦᱚᱸ ᱵᱟᱠᱚ ᱠᱩᱞᱤ ᱟᱠᱟᱫ ᱞᱤᱧᱟ᱾ ᱢᱟᱱᱮ ᱢᱮᱱᱟᱭᱟ ᱪᱮ ᱵᱟᱹᱱᱩᱜ ᱮᱭᱟ, ᱦᱮᱸ᱾ ᱥᱮ ᱪᱮᱫ ᱮ ᱪᱤᱠᱟᱹᱭᱮᱫᱼᱟ, ᱪᱮᱫ ᱵᱟᱭ ᱪᱤᱠᱟᱹᱭᱮᱫᱼᱟ᱾ ᱛᱚᱞᱟᱥ ᱟᱠᱟᱫ ᱵᱤᱱᱟ? ᱦᱮᱸ, ᱛᱚᱞᱟᱥ ᱜᱮ ᱵᱟᱝᱜᱮ, ᱪᱮᱫ ᱦᱚᱸ ᱵᱟᱝ᱾ ᱮᱱᱠᱷᱟᱱ ᱪᱮᱫ ᱚᱡᱮ ᱛᱟᱦᱮᱸ ᱠᱟᱱᱟ, ᱪᱮᱫ ᱠᱟᱨᱚᱱ ᱛᱟᱦᱮᱸ ᱠᱟᱱᱟ ᱟᱹᱵᱤᱱ ᱡᱮ ᱱᱩᱱᱟᱹᱜ ᱫᱤᱱ ᱵᱤᱱ ᱜᱮᱯ ᱠᱮᱜᱼᱟ, ᱩᱱ ᱠᱷᱚᱱ ᱱᱤᱛᱚᱜ ᱫᱷᱟᱹᱵᱤᱡ, ᱱᱤᱛᱚᱜ ᱫᱚᱦᱲᱟ ᱵᱤᱱ ᱡᱤᱣᱤᱫ ᱨᱩᱣᱟᱹᱲᱮᱱᱟ, ᱠᱷᱟᱱ ᱛᱟᱞᱟᱨᱮ ᱪᱮᱫ ᱠᱟᱨᱚᱱ ᱛᱟᱦᱮᱸ ᱠᱟᱱᱟ ᱚᱱᱠᱟ ᱵᱤᱱ ᱛᱟᱞᱟᱨᱮ ᱟᱫᱚ ᱧᱮᱞ ᱵᱤᱱ, ᱟᱹᱞᱤᱧ ᱢᱟ ᱢᱟᱲᱟᱝ ᱡᱟᱦᱟᱸ ᱞᱮᱠᱟ ᱞᱤᱧ ᱛᱟᱦᱮᱸ ᱠᱟᱱᱟ, ᱚᱱᱠᱟ ᱵᱟᱝ ᱛᱟᱦᱮᱸ ᱠᱟᱛᱮ ᱚᱱᱟ ᱡᱚᱛᱚ ᱠᱚ ᱵᱟᱹᱜᱤᱭᱟᱫ ᱞᱤᱧᱟ᱾ ᱪᱮ ᱟᱹᱞᱤᱧ ᱮᱠᱞᱟ ᱫᱚᱞᱤᱧ ᱪᱮᱫ ᱞᱤᱧ ᱪᱤᱠᱟᱹ ᱫᱟᱲᱮᱭᱟᱜᱼᱟ, ᱢᱟ ᱞᱟᱹᱭ ᱵᱤᱱ? ᱟᱪᱪᱷᱟ, ᱟᱪᱪᱷᱟ, ᱟᱪᱪᱷᱟ᱾ ᱮᱠᱞᱟ ᱛᱮᱢᱟ ᱡᱟᱦᱟᱱ ᱡᱤᱱᱤᱥ ᱵᱟᱝ ᱜᱟᱱᱚᱜᱼᱟ, ᱡᱟᱦᱟᱱᱟᱜ ᱡᱤᱱᱤᱥ ᱮᱠᱞᱟ ᱨᱮᱱᱟᱜ ᱡᱤᱱᱤᱥ ᱢᱟ ᱵᱟᱝ ᱠᱟᱱᱟ᱾ ᱛᱚᱵᱮ ᱵᱚᱸᱜᱟ ᱵᱩᱨᱩ ᱛᱮᱦᱚᱸ ᱮᱠᱞᱟ ᱵᱟᱭ ᱜᱟᱱᱚᱜᱼᱟ, ᱡᱟᱦᱟᱱᱟᱜ ᱡᱤᱱᱤᱥᱴᱟ ᱟᱹᱵᱤᱱ ᱠᱚᱨᱟᱣ ᱮᱠᱞᱟ ᱛᱮᱫᱚ ᱵᱟᱹᱵᱤᱱ ᱠᱚᱨᱟᱣ ᱫᱟᱲᱮᱭᱟᱜᱼᱟ᱾ ᱮᱱᱠᱷᱟᱱ ᱡᱚᱛᱚ ᱦᱚᱲ ᱠᱚ ᱵᱟᱹᱜᱤᱭᱟᱫ ᱞᱤᱧᱟ, ᱦᱮᱸ ᱪᱮ, ᱡᱚᱛᱚ ᱦᱚᱲ ᱞᱮ ᱛᱟᱦᱮᱸ ᱠᱟᱱ ᱜᱮᱭᱟ᱾ ᱟᱫᱚ ᱠᱚ ᱵᱟᱹᱜᱤᱭᱟᱫ ᱞᱤᱧ ᱠᱷᱟᱱ ᱫᱚ ᱟᱫᱚ ᱟᱹᱞᱤᱧ ᱪᱮᱫ ᱞᱤᱧ ᱪᱤᱠᱟᱹᱭᱟ? ᱮᱠᱞᱟᱭᱮᱱᱟᱞᱤᱧ, ᱪᱮᱫ ᱦᱚᱸ ᱟᱫᱚ ᱚᱠᱚᱭ ᱦᱚᱸ ᱛᱚᱞᱟᱥ ᱦᱚᱸ ᱵᱟᱠᱚ ᱛᱚᱞᱟᱥᱟ᱾ ᱟᱹᱞᱤᱧ ᱫᱚᱠᱚ ᱵᱟᱹᱜᱤ ᱥᱟᱹᱨᱤ ᱩᱛᱟᱹᱨ ᱟᱹᱞᱤᱧᱟ ᱟᱨ ᱠᱚ ᱢᱮᱱ ᱠᱮᱜᱼᱟ ᱡᱮ ᱵᱟᱝ, ᱥᱤᱢᱟᱹᱞ ᱫᱚ ᱜᱚᱡ ᱮᱱᱟᱭ᱾ ᱥᱴᱮᱡᱽ ᱠᱚᱨᱮ ᱠᱚ ᱪᱟᱞᱟᱜ ᱟᱠᱚ, ᱜᱚᱴᱟ ᱯᱨᱳᱜᱨᱟᱢ ᱟᱠᱚ, ᱟᱹᱞᱤᱧᱟᱜ ᱧᱩᱛᱩᱢ ᱛᱮ 2 ᱢᱤᱱᱤᱴ ᱨᱮᱱᱟᱜ, 3 ᱢᱤᱱᱤᱴ ᱨᱮᱱᱟᱜ ᱢᱚᱱ ᱠᱚ ᱫᱚᱦᱚᱭᱟ᱾ ᱟᱨᱮ, ᱱᱚᱜᱼᱚ ᱱᱚᱝᱠᱟ? ᱱᱚᱜᱼᱚ ᱱᱚᱝᱠᱟ ᱦᱩᱭᱩᱜ ᱛᱟᱦᱮᱸᱫ? ᱱᱚᱝᱠᱟ ᱦᱩᱭᱩᱜ ᱛᱟᱦᱮᱸᱫ᱾ ᱠᱷᱚᱵᱚᱨ ᱵᱤᱱ ᱧᱟᱢ ᱟᱠᱟᱫ? ᱦᱳᱭ, ᱱᱚᱝᱠᱟ ᱞᱤᱧ ᱧᱟᱢ ᱟᱠᱟᱫᱼᱟ᱾ ᱮᱱᱛᱮ ᱨᱮᱦᱚᱸ ᱟᱹᱞᱤᱧ ᱫᱚ ᱟᱫᱚ ᱜᱚᱲᱚ ᱦᱚᱲ ᱜᱮ ᱵᱟᱹᱱᱩᱜ ᱟᱠᱟᱫ ᱠᱚᱣᱟ, ᱟᱹᱞᱤᱧ ᱫᱚ ᱪᱮᱫ ᱞᱤᱧ ᱢᱮᱱ ᱫᱟᱲᱮᱭᱟᱜᱼᱟ ᱡᱮ ᱥᱟᱯᱳᱨᱴ ᱨᱮᱜᱮ ᱚᱠᱚᱭ ᱦᱚᱸ ᱵᱟᱹᱱᱩᱜ ᱟᱠᱟᱫ ᱠᱚᱣᱟ᱾ ᱱᱚᱜᱼᱚ ᱱᱚᱝᱠᱟᱛᱮ ᱟᱹᱵᱤᱱ ᱠᱚᱢᱤᱭᱩᱱᱤᱠᱮᱥᱚᱱ ᱜᱮᱯ ᱮᱱᱟ ᱟᱨ ᱩᱱᱠᱩ ᱦᱚᱸ ᱵᱟᱠᱚ ᱠᱷᱚᱡᱽ ᱞᱮᱫ ᱵᱤᱱᱟ, ᱚᱱᱠᱟᱛᱮ ᱟᱹᱵᱤᱱ ᱫᱚ ᱮᱠᱫᱚᱢ ᱴᱩᱣᱟᱹᱨ ᱮᱱᱟ ᱵᱤᱱ᱾ ᱴᱩᱣᱟᱹᱨ, ᱮᱠᱫᱚᱢ ᱴᱩᱣᱟᱹᱨ ᱩᱛᱟᱹᱨ᱾ ᱟᱨ ᱟᱫᱚ ᱞᱟᱡ ᱡᱟᱞᱟ ᱪᱤᱠᱟᱹᱭᱟ ᱵᱤᱱ? ᱠᱟᱹᱢᱤ ᱢᱟ ᱪᱟᱞᱟᱜ ᱦᱩᱭᱩᱜᱼᱟ, ᱱᱟᱞᱦᱟ ᱢᱟ ᱦᱩᱭᱩᱜ ᱜᱮᱭᱟ, ᱪᱮ ᱵᱟᱝ ᱜᱮ? ᱱᱟᱞᱦᱟ ᱢᱟ ᱫᱚᱨᱠᱟᱨ ᱜᱮ᱾ ᱟᱫᱚ ᱢᱤᱫᱴᱟᱝ ᱜᱤᱫᱽᱨᱟᱹ ᱛᱟᱹᱞᱤᱧ ᱥᱮᱬᱟ ᱟᱠᱟᱱᱟᱭ ᱱᱤᱛᱚᱝ ᱫᱚ, ᱦᱩᱰᱤᱧ ᱦᱩᱰᱤᱧ ᱠᱷᱚᱱ ᱟᱡ ᱴᱩᱣᱟᱹᱨ ᱜᱤᱫᱽᱨᱟᱹ ᱞᱮᱠᱟ ᱜᱮ ᱛᱟᱦᱮᱸ ᱠᱟᱱᱟᱭ, ᱱᱤᱡᱮᱨ ᱜᱤᱫᱽᱨᱟᱹ ᱠᱟᱱᱟᱭ᱾ ᱟᱨ ᱟᱹᱞᱤᱧ ᱵᱟᱯ ᱵᱮᱴᱟ ᱞᱤᱧ ᱪᱟᱞᱟᱣ ᱮᱱᱟ ᱠᱚᱨᱱᱟᱴᱚᱠᱟ ᱠᱟᱹᱢᱤ, ᱞᱟᱡ ᱡᱟᱞᱟ ᱵᱮᱯᱟᱨ᱾ ᱟᱨ ᱵᱚᱭᱦᱟ ᱠᱷᱚᱱ ᱦᱚᱸᱞᱮ ᱵᱷᱮᱜᱟᱨ ᱮᱱᱟ, ᱮᱠᱞᱟᱭᱮᱱᱟᱞᱤᱧ᱾ ᱚᱱᱮ ᱚᱱᱠᱟᱱ ᱵᱮᱯᱟᱨ ᱛᱟᱹᱞᱤᱧ, ᱟᱹᱰᱤ ᱫᱩᱠ ᱦᱟᱨᱠᱮᱛ᱾ ᱟᱹᱰᱤ ᱦᱟᱨᱠᱮᱛ ᱛᱮ ᱟᱹᱵᱤᱱ ᱫᱚ ᱱᱚᱣᱟ ᱥᱚᱢᱚᱭ ᱵᱤᱱ ᱵᱤᱛᱟᱹᱣ ᱠᱮᱜᱼᱟ᱾ ᱵᱤᱛᱟᱹᱣ ᱠᱮᱜᱼᱟ᱾ ᱦᱳᱭ᱾ ᱟᱨ ᱚᱱᱟ ᱤᱫᱤ ᱠᱟᱛᱮ ᱱᱟᱹᱠᱤᱱ ᱜᱚᱢᱠᱮ ᱢᱟᱱᱚᱛ ᱵᱷᱟᱭᱨᱚ ᱢᱟᱦᱟᱨᱟᱡᱽ ᱛᱤᱠᱤᱱ ᱠᱤᱱ ᱟᱹᱰᱤ ᱯᱟᱸᱡᱟ ᱯᱟᱸᱡᱟ ᱛᱮᱠᱤᱱ ᱯᱟᱸᱡᱟ ᱧᱟᱢ ᱠᱮᱫ ᱞᱤᱧᱟ᱾ ᱵᱟᱲᱟᱭ ᱠᱮᱜᱼᱟ ᱠᱤᱱ ᱟᱹᱠᱤᱱ ᱫᱚ ᱠᱚᱨᱱᱟᱴᱚᱠ ᱨᱮ ᱢᱮᱱᱟᱜ ᱞᱤᱧᱟ ᱢᱮᱱᱛᱮ᱾ ᱮᱱᱠᱷᱟᱱ ᱚᱸᱰᱮ ᱠᱷᱚᱱ ᱟᱹᱞᱤᱧᱟᱜ ᱚᱠᱟ ᱠᱚᱨᱮ ᱠᱷᱚᱱ ᱯᱷᱳᱱ ᱱᱟᱢᱵᱟᱨ ᱠᱚᱠᱚ, ᱟᱹᱞᱤᱧᱟᱜ ᱢᱟ ᱠᱤᱯᱮᱰ ᱯᱷᱳᱱ ᱱᱟᱢᱵᱟᱨ ᱛᱟᱦᱮᱸ ᱠᱟᱱᱟ᱾ ᱟᱫᱚ ᱚᱱᱟ ᱱᱟᱢᱵᱟᱨ ᱠᱚᱠᱤᱱ ᱦᱟᱛᱟᱣ ᱠᱮᱫ ᱛᱮ ᱟᱹᱞᱤᱧ ᱠᱤᱱ ᱯᱷᱳᱱᱟᱫ ᱞᱤᱧ ᱛᱮ ᱚᱸᱰᱮ ᱠᱚᱨᱱᱟᱴᱚᱠ ᱠᱷᱚᱱᱟᱜ ᱞᱤᱧ ᱦᱮᱡ ᱮᱱᱟ᱾ ᱵᱷᱟᱭᱨᱚᱵ ᱢᱟᱦᱟᱨᱟᱡᱽ ᱛᱤᱠᱤᱱ ᱠᱤᱱ ᱦᱚᱦᱚᱣᱟᱫ ᱞᱤᱧᱟ᱾ ᱤᱱᱟᱹ ᱯᱚᱨᱮ ᱜᱮᱛᱚ ᱱᱤᱛᱚᱜ ᱱᱚᱣᱟ ᱫᱤᱞᱞᱤ ᱠᱚ ᱦᱤᱡᱩᱜ ᱥᱮᱱᱚᱜ, ᱡᱮ ᱱᱚᱣᱟ ᱥᱮᱨᱮᱧ ᱠᱚ ᱟᱨᱚ ᱫᱚᱦᱲᱟ ᱛᱮ ᱮᱛᱚᱦᱚᱵ ᱦᱩᱭᱱᱟ᱾ ᱮᱱᱠᱷᱟᱱ ᱱᱚᱜᱼᱚᱭ ᱵᱚᱱ ᱟᱸᱡᱚᱢ ᱠᱮᱜᱼᱟ, ᱛᱤᱱᱟᱹᱜ ᱦᱟᱨᱠᱮᱛ ᱨᱮ ᱛᱟᱦᱮᱸ ᱠᱟᱱᱟ, ᱱᱤᱛᱚᱜ ᱵᱟᱹᱜᱤᱭᱟᱫᱮ ᱛᱟᱦᱮᱸᱫ ᱠᱚ, ᱚᱱᱟᱛᱮ ᱱᱚᱣᱟ ᱛᱟᱞᱟ ᱨᱮᱱᱟᱜ ᱜᱮᱯ ᱫᱚ ᱥᱤᱨᱡᱟᱹᱣ ᱮᱱᱟ᱾ ᱮᱱᱠᱷᱟᱱ ᱡᱟᱦᱟᱸ ᱟᱨᱦᱚᱸ ᱱᱤᱛᱚᱜ ᱫᱚᱦᱲᱟ ᱛᱮ ᱪᱮᱫ ᱞᱮᱠᱟᱨᱮ ᱨᱟᱠᱟᱵ ᱮᱱᱟᱭ, ᱚᱱᱟ ᱢᱟ ᱱᱩᱠᱤᱱ ᱜᱚᱢᱠᱮ ᱛᱤᱠᱤᱱ ᱠᱤᱱ ᱞᱟᱹᱭ ᱠᱮᱫ ᱜᱮᱭᱟ᱾ ᱮᱱᱠᱷᱟᱱ ᱱᱚᱣᱟ ᱡᱟᱦᱟᱸ ᱦᱟᱨᱢᱚᱱᱤ ᱢᱮᱱᱟᱜᱼᱟ, ᱱᱚᱣᱟ ᱦᱚᱸ ᱡᱟᱦᱟᱸ ᱟᱢᱮᱨᱤᱠᱟ ᱫᱷᱟᱹᱵᱤᱡ ᱠᱷᱚᱵᱚᱨ ᱥᱮᱴᱮᱨᱮᱱᱟ ᱡᱮ ᱥᱤᱢᱟᱹᱞ ᱵᱟᱹᱵᱩ ᱫᱚ ᱢᱮᱱᱟᱭ ᱜᱮᱭᱟ᱾ ᱢᱮᱱᱠᱷᱟᱱ ᱱᱚᱣᱟ ᱟᱢᱮᱨᱤᱠᱟ ᱠᱷᱚᱱ ᱱᱚᱣᱟ ᱰᱚᱱᱮᱴ ᱟᱠᱟᱫᱼᱟ ᱠᱚ ᱱᱚᱣᱟ ᱦᱟᱨᱢᱚᱱᱤ, ᱟᱨ ᱚᱱᱟᱛᱮ ᱱᱩᱠᱤᱱ ᱠᱤᱱ ᱥᱮᱨᱮᱧᱮᱜᱼᱟ, ᱱᱤᱛᱚᱜ ᱟᱨᱦᱚᱸ ᱪᱟᱹᱞᱩ ᱨᱩᱣᱟᱹᱲᱮᱱᱟ, ᱡᱤᱣᱤᱫ ᱟᱹᱨᱩᱭᱮᱱᱟ᱾ ᱮᱱᱠᱷᱟᱱ ᱚᱱᱟ ᱵᱚᱱ ᱴᱷᱤᱠᱟᱹᱭᱮᱫ ᱜᱮᱭᱟ᱾ ᱮᱱᱠᱷᱟᱱ ᱢᱟᱱᱚᱛᱟᱱ ᱜᱚᱢᱠᱮ ᱯᱷᱟᱹᱜᱩᱱ ᱠᱚᱭᱮᱞ, ᱟᱹᱵᱤᱱ ᱟᱨ ᱢᱤᱫᱴᱟᱝ ᱥᱮᱨᱮᱧ ᱞᱟᱹᱜᱤᱫ ᱞᱤᱧ ᱱᱮᱦᱚᱨ ᱵᱤᱱᱟ, ᱮᱱᱠᱷᱟᱱ ᱫᱤᱥᱩᱣᱟᱹ ᱠᱚ ᱟᱨᱦᱚᱸ ᱠᱟᱹᱴᱤᱡ ᱟᱸᱡᱚᱢ ᱟᱠᱚ ᱵᱤᱱ᱾ ᱴᱷᱤᱠ᱾ ᱟᱹᱵᱤᱱᱟᱜ ᱠᱩᱥᱤ ᱛᱮᱜᱮ, ᱟᱹᱵᱤᱱᱟᱜ ᱡᱟᱦᱟᱸ ᱩᱭᱦᱟᱹᱨ ᱢᱮᱱᱟᱜᱼᱟ, ᱚᱱᱟ ᱠᱚᱜᱮ᱾ ᱴᱨᱮᱰᱤᱥᱚᱱᱟᱞ ᱜᱟᱛᱮ ᱦᱮᱸ ᱠᱚ᱾ ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ, ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱛᱚᱲᱮ ᱥᱩᱛᱟᱹᱢ ᱞᱮᱠᱟ ᱢᱚᱱᱮ ᱛᱚᱯᱚᱞᱮᱱᱟ, ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ, ᱮᱨᱮ ᱫᱩᱞᱟᱹᱲ ᱜᱟᱛᱮ ᱵᱟᱹᱨᱩ ᱥᱟᱠᱟᱢ ᱞᱮᱠᱟ ᱜᱩᱞᱟᱹ ᱜᱩᱨᱞᱤ᱾ ᱟᱹᱰᱤ ᱟᱹᱰᱤ ᱥᱟᱨᱦᱟᱣ᱾ ᱱᱚᱜᱼᱚ ᱱᱚᱝᱠᱟ ᱵᱚᱱ ᱟᱸᱡᱚᱢᱮᱜᱼᱟ, ᱱᱚᱜᱼᱚᱭ ᱵᱚᱱ ᱧᱮᱞ ᱠᱮᱜᱼᱟ᱾ ᱟᱫᱚ ᱱᱚᱣᱟ ᱵᱚᱱ ᱧᱮᱞ ᱠᱮᱜᱼᱟ, ᱱᱚᱣᱟ ᱵᱚᱱ ᱟᱸᱡᱚᱢ ᱠᱮᱜᱼᱟ, ᱱᱚᱜᱼᱚ ᱱᱚᱝᱠᱟ ᱟᱹᱠᱤᱱᱟᱜ ᱟᱲᱟᱝ, ᱱᱚᱜᱼᱚ ᱱᱚᱝᱠᱟᱱ ᱦᱚᱲ ᱠᱚ, ᱡᱟᱦᱟᱸᱭ ᱟᱡ ᱨᱮᱱ ᱜᱟᱛᱮ ᱠᱚ ᱢᱮᱱᱟᱜ ᱠᱚᱣᱟ, ᱩᱱᱠᱩ ᱫᱚ ᱪᱮᱫ ᱪᱚᱠᱚ ᱩᱭᱦᱟᱹᱨᱮᱫ ᱛᱟᱦᱮᱸᱫ, ᱦᱚᱭᱛᱳ ᱩᱱᱠᱩ ᱵᱟᱠᱚ ᱨᱟᱠᱟᱵ ᱫᱟᱲᱮᱭᱟᱜᱼᱟ, ᱚᱱᱟᱛᱮ ᱦᱩᱭ ᱫᱟᱲᱮᱭᱟᱜᱼᱟ ᱩᱱᱠᱩ ᱫᱚ ᱱᱩᱠᱤᱱ ᱠᱚ ᱵᱟᱹᱜᱤᱭᱟᱫ ᱠᱤᱱᱟ ᱯᱟᱞᱮᱫ, ᱟᱹᱞᱤᱧ ᱞᱤᱧ ᱩᱭᱦᱟᱹᱨᱮᱜᱼᱟ᱾ ᱟᱫᱚ ᱩᱱᱠᱩ ᱧᱮᱞ ᱵᱤᱱ, ᱟᱹᱞᱤᱧ ᱦᱚᱸ ᱧᱮᱞ ᱵᱤᱱ, ᱩᱱᱟᱹᱜ ᱱᱤᱛᱚᱝ ᱫᱚ ᱟᱭᱳ ᱵᱟᱵᱟ ᱦᱚᱸ, ᱟᱭᱳ ᱵᱟᱵᱟ ᱪᱮᱛᱟᱱ ᱠᱷᱚᱱ ᱦᱩᱰᱤᱧ ᱦᱩᱰᱤᱧ ᱜᱤᱫᱽᱨᱟᱹ ᱠᱷᱚᱱ ᱠᱚ ᱦᱟᱨᱟ ᱵᱩᱨᱩᱜ ᱠᱟᱱᱟ, ᱮᱱᱛᱮ ᱨᱮᱦᱚᱸ ᱟᱭᱳ ᱵᱟᱵᱟ ᱛᱮᱠᱚ ᱵᱟᱹᱜᱤ ᱧᱚᱜ ᱟᱠᱚ ᱠᱟᱱ ᱜᱮᱭᱟ, ᱢᱮᱱ ᱞᱮᱠᱷᱟᱱ ᱫᱚ᱾ ᱟᱫᱚ ᱤᱠᱟᱹ ᱠᱚᱣᱟᱞᱤᱧ ᱠᱟᱹᱡ ᱠᱟᱹᱡ, ᱡᱮ ᱵᱟᱝᱜᱮ ᱦᱩᱰᱤᱧ ᱦᱩᱰᱤᱧ ᱠᱷᱚᱱ ᱞᱤᱧ ᱦᱟᱨᱟ ᱠᱮᱫ ᱠᱚᱣᱟ ᱩᱱᱠᱩ ᱦᱚᱸ, ᱟᱹᱞᱤᱧᱟᱜ ᱵᱮᱱᱟᱨ ᱞᱤᱧ ᱨᱟᱠᱟᱵ ᱞᱮᱫ ᱠᱚ ᱛᱟᱦᱮᱸ ᱫᱚ᱾ ᱟᱨ ᱩᱱᱠᱩ ᱜᱮ ᱚᱱᱠᱟ ᱮᱜᱮᱨ ᱡᱤᱱᱤᱥ ᱠᱚ ᱠᱚᱨᱟᱣᱟᱫ ᱞᱤᱧᱟ, ᱚᱱᱠᱟ ᱠᱚ ᱵᱟᱹᱜᱤᱭᱟᱫ ᱞᱤᱧᱟ, ᱛᱟᱭᱚᱢ ᱫᱚ ᱪᱮᱫ ᱛᱮᱦᱚᱸ ᱵᱟᱠᱚ ᱥᱟᱯᱳᱨᱴ ᱞᱮᱫ ᱞᱤᱧᱟ᱾ ᱟᱫᱚ ᱪᱮᱫ ᱞᱤᱧ ᱢᱮᱱᱟ? ᱟᱨ ᱫᱩᱱᱤᱭᱟᱹ ᱨᱮ ᱦᱩᱭᱩᱜ ᱠᱟᱱ ᱜᱮᱭᱟ᱾ ᱡᱟᱠ, ᱟᱫᱚ ᱪᱮᱫ ᱞᱤᱧ ᱢᱮᱱ ᱫᱟᱲᱮᱭᱟᱜᱼᱟ? ᱟᱫᱚ ᱟᱹᱵᱤᱱᱟᱜ ᱮᱛᱚᱦᱚᱵ ᱠᱟᱛᱷᱟ ᱢᱟᱵᱤᱱ ᱞᱟᱹᱭ ᱠᱮᱜᱼᱟ, ᱢᱟᱱᱮ ᱢᱤᱫ ᱜᱤᱫᱽᱨᱟᱹ ᱠᱷᱚᱱ ᱜᱮ ᱱᱚᱣᱟ? ᱦᱮᱸ, ᱱᱚᱣᱟ ᱫᱚ ᱟᱹᱞᱤᱧ ᱫᱚ ᱯᱨᱟᱛᱷᱚᱢᱤᱠ ᱵᱤᱫᱽᱫᱟᱞᱚᱭ ᱠᱷᱚᱱ ᱜᱮᱞᱤᱧ, ᱟᱹᱞᱤᱧ ᱫᱚ ᱥᱮᱨᱮᱧ ᱟᱨ ᱥᱮᱨᱮᱧ ᱜᱮ᱾ ᱟᱭᱳ ᱟᱲᱟᱝ ᱜᱮ, ᱟᱭᱳ ᱥᱮᱨᱮᱧ ᱛᱟᱦᱮᱸᱫ ᱮ, ᱟᱭᱳᱣᱟᱜ ᱟᱲᱟᱝ ᱜᱮᱞᱤᱧ ᱟᱹᱜᱩ ᱠᱮᱜᱼᱟ ᱠᱩᱲᱤ ᱟᱲᱟᱝ ᱛᱮ᱾ ᱵᱟᱵᱟᱭ ᱥᱮᱨᱮᱧ ᱛᱟᱦᱮᱸᱫ, ᱵᱟᱵᱟᱣᱟᱜ ᱟᱲᱟᱝ ᱦᱚᱸᱞᱤᱧ ᱥᱟᱵ ᱠᱮᱜᱼᱟ᱾ ᱚᱱᱮ ᱚᱱᱠᱟ ᱦᱩᱭ ᱟᱠᱟᱱᱟ᱾ ᱱᱚᱣᱟ ᱫᱚ ᱥᱟᱫᱷᱚᱱ ᱞᱮᱠᱟᱱ ᱥᱟᱫᱷᱚᱱ ᱮᱱᱟ, ᱱᱤᱛ ᱫᱷᱟᱹᱵᱤᱡ ᱦᱚᱸ ᱵᱟᱭ ᱨᱟᱹᱯᱩᱫ ᱟᱠᱟᱱ ᱛᱟᱹᱞᱤᱧᱟ᱾ ᱩᱱᱟᱹᱜ ᱫᱤᱱ ᱡᱮ ᱜᱩᱢᱱᱟᱢ ᱡᱤᱱᱫᱮᱜᱤ ᱞᱤᱧ ᱛᱟᱦᱮᱸᱭᱮᱱᱟ, ᱟᱨ ᱮᱱᱛᱮ ᱨᱮᱦᱚᱸ ᱱᱟ ᱨᱤᱣᱟᱡᱽ ᱱᱟ ᱪᱮᱫ, ᱱᱚᱣᱟ ᱢᱟ ᱦᱟᱞᱮ ᱨᱮᱞᱤᱧ ᱟᱢᱮᱨᱤᱠᱟ ᱠᱷᱚᱱ ᱠᱚ ᱟᱹᱜᱩ ᱟᱹᱞᱤᱧ ᱛᱮ ᱱᱤᱛᱚᱝ ᱨᱤᱣᱟᱡᱽ ᱦᱩᱭᱩᱜ ᱠᱟᱱᱟ ᱦᱟᱞᱠᱟ ᱯᱷᱩᱞᱠᱟ, ᱵᱟᱠᱷᱟᱱ ᱢᱟᱲᱟᱝ ᱫᱚ ᱩᱱ ᱫᱤᱱ ᱫᱚ ᱪᱮᱫ ᱦᱚᱸ ᱵᱟᱝᱟ᱾ ᱪᱮᱫ ᱦᱚᱸ ᱵᱟᱝ ᱛᱟᱦᱮᱸ ᱠᱟᱱᱟ᱾ ᱮᱠᱫᱚᱢ ᱪᱮᱫ ᱦᱚᱸ ᱵᱟᱭ ᱛᱟᱦᱮᱸ ᱠᱟᱱᱟ᱾ ᱜᱩᱱᱜᱩᱱᱟᱣ ᱥᱤᱥᱴᱮᱢ ᱦᱚᱸ ᱛᱟᱹᱞᱤᱧ ᱫᱚᱞᱤᱧ ᱦᱤᱲᱤᱧ ᱞᱮᱫ ᱛᱟᱦᱮᱸ ᱫᱚ᱾ ᱟᱨ ᱪᱮᱫ ᱞᱤᱧ ᱢᱮᱱ ᱫᱟᱲᱮᱭᱟᱜᱼᱟ? ᱟᱪᱪᱷᱟ, ᱢᱟᱱᱚᱛᱟᱱ ᱜᱚᱢᱠᱮ, ᱦᱮᱸ᱾ ᱱᱚᱣᱟ ᱢᱟᱵᱤᱱ ᱥᱮᱨᱮᱧᱮᱫ ᱜᱮᱭᱟ, ᱥᱟᱱᱛᱟᱲ ᱦᱚᱸᱵᱤᱱ ᱥᱮᱨᱮᱧᱮᱫ ᱜᱮᱭᱟ, ᱟᱨᱦᱚᱸ ᱞᱤᱧ ᱟᱸᱡᱚᱢ ᱟᱠᱟᱫᱼᱟ, ᱦᱤᱱᱫᱤ ᱦᱚᱸ ᱢᱤᱫ ᱵᱟᱨ ᱵᱤᱱ ᱥᱮᱨᱮᱧ ᱵᱟᱲᱟᱭ ᱛᱟᱦᱮᱸᱫ᱾ ᱦᱳᱭ᱾ ᱟᱫᱚ ᱚᱱᱟ ᱠᱤ ᱢᱚᱱᱮᱨᱮ ᱩᱭᱦᱟᱹᱨ ᱢᱮᱱᱟᱜᱼᱟ, ᱦᱤᱱᱫᱤ ᱥᱮᱨᱮᱧ ᱠᱚ? ᱱᱤᱛᱚᱝ ᱫᱚ ᱦᱤᱱᱫᱤ ᱥᱮᱨᱮᱧ ᱢᱤᱫ ᱵᱟᱨ ᱞᱟᱭᱤᱱ ᱠᱚ ᱡᱩᱫᱤ ᱵᱤᱱ ᱥᱮᱨᱮᱧ ᱫᱟᱲᱮᱭᱟᱜ ᱠᱷᱟᱱ᱾ ᱟᱞᱟᱯ ᱛᱮᱫ ᱫᱚᱞᱤᱧ ᱮᱢ ᱫᱟᱲᱮᱭᱟᱵᱤᱱᱟ᱾ ᱦᱚᱸ, ᱚᱱᱟ ᱨᱮᱦᱚᱸ᱾ ᱠᱷᱟᱹᱞᱤ ᱟᱞᱟᱯ ᱞᱤᱧ ᱮᱢᱟᱵᱤᱱᱟ᱾ ᱢᱟᱱᱮ ᱥᱮᱫᱟᱭ ᱞᱮ ᱟᱸᱡᱚᱢ ᱟᱠᱟᱫᱼᱟ, ᱡᱷᱩᱨᱟᱹ ᱫᱮᱵᱤ ᱥᱠᱩᱞ ᱨᱮ ᱢᱤᱫ ᱫᱷᱟᱣ ᱵᱤᱱ ᱥᱮᱨᱮᱧ ᱞᱮᱫᱼᱟ, ᱚᱱᱟ ᱞᱮ ᱟᱸᱡᱚᱢ ᱟᱠᱟᱫ ᱛᱟᱦᱮᱸᱫ᱾ ᱟᱫᱚ ᱱᱚᱜᱼᱚᱭ ᱵᱚᱱ ᱟᱸᱡᱚᱢ ᱠᱮᱜᱼᱟ ᱮᱛᱚᱦᱚᱵ ᱨᱮᱱᱟᱜ ᱚᱱᱟ ᱚᱨᱠᱮᱥᱴᱨᱟ ᱠᱚ ᱞᱤᱧ ᱥᱮᱨᱮᱧ ᱵᱟᱲᱟᱭ ᱛᱟᱦᱮᱸᱫ᱾ ᱢᱟᱭᱱᱮ ᱯᱭᱟᱨ ᱠᱤᱭᱟ ᱨᱮᱱᱟᱜ᱾ ᱢᱟᱭᱱᱮ ᱯᱭᱟᱨ ᱠᱤᱭᱟ ᱨᱮᱱᱟᱜ ᱦᱚᱸ ᱟᱞᱟᱯ ᱛᱮᱫ ᱞᱤᱧ ᱟᱸᱡᱚᱢᱟᱫ ᱵᱤᱱᱟ᱾ ᱦᱮᱸ᱾ ᱢᱟᱱᱮ ᱦᱤᱱᱫᱤ ᱛᱮᱦᱚᱸ ᱱᱩᱠᱤᱱ ᱫᱚ ᱵᱟᱹᱠᱤᱱ ᱯᱟᱹᱪᱷᱞᱟᱹ ᱟᱠᱟᱱᱟ, ᱱᱩᱠᱤᱱ ᱫᱚ ᱞᱟᱦᱟ ᱨᱮᱜᱮ ᱢᱮᱱᱟᱜ ᱠᱤᱱᱟ᱾ ᱦᱤᱱᱫᱤ ᱦᱚᱸ ᱡᱩᱫᱤ ᱟᱸᱡᱚᱢ ᱥᱟᱱᱟ ᱯᱮᱭᱟ, ᱡᱟᱦᱟᱸᱭ ᱚᱨᱠᱮᱥᱴᱨᱟ ᱠᱚᱨᱮ ᱯᱮ ᱪᱟᱞᱟᱜᱼᱟ, ᱮᱱᱠᱷᱟᱱ ᱚᱨᱠᱮᱥᱴᱨᱟ ᱨᱮ ᱱᱩᱠᱤᱱ ᱱᱮᱦᱚᱨ ᱠᱤᱱ ᱯᱮ, ᱮᱱᱠᱷᱟᱱ ᱦᱤᱱᱫᱤ ᱦᱚᱸ ᱠᱤᱱ ᱟᱸᱡᱚᱢ ᱟᱯᱮᱭᱟ, ᱱᱤᱦᱟᱹᱛ ᱠᱤᱱ ᱟᱸᱡᱚᱢ ᱟᱯᱮᱭᱟ᱾ ᱟᱹᱠᱤᱱ ᱡᱟᱦᱟᱸ ᱠᱤᱱ ᱵᱟᱲᱟᱭᱟ ᱚᱱᱟ᱾ ᱩᱲᱤᱭᱟᱹ, ᱡᱮᱢᱚᱱ ᱠᱤ ᱩᱲᱤᱭᱟᱹ ᱨᱮᱦᱚᱸ ᱢᱮᱱᱟᱜᱼᱟ, ᱢᱤᱫᱴᱟᱝ ᱥᱮᱨᱮᱧ ᱱᱚᱝᱠᱟ ᱦᱚᱸ ᱢᱮᱱᱟᱜᱼᱟ᱾ ᱢᱮᱜᱷ ᱵᱟᱫᱚᱞ ᱥᱚᱵᱮ ᱟᱭᱞᱮ ᱠᱷᱤᱨᱮᱨ ᱵᱳᱞ, ᱢᱮᱜᱷ ᱵᱟᱫᱚᱞ ᱥᱚᱵᱮ ᱟᱭᱞᱮ ᱯᱷᱤᱨᱮ, ᱢᱮᱜᱷ ᱵᱟᱫᱚᱞ ᱥᱚᱵᱮ ᱟᱭᱞᱮ ᱯᱷᱤᱨᱮ ᱨᱮ ᱵᱳᱞᱳ, ᱢᱮᱜᱷ ᱵᱟᱫᱚᱞ ᱥᱚᱵᱮ ᱟᱭᱞᱮ ᱯᱷᱤᱨᱮ᱾ ᱢᱚᱱᱚᱨ ᱜᱩᱛᱤ ᱟᱭᱞᱮ ᱱᱟᱭ, ᱢᱚᱱᱚᱨ ᱜᱩᱛᱤ ᱟᱭᱞᱮ ᱱᱟᱭ, ᱢᱚᱱ ᱡᱟᱥᱨᱤ ᱢᱚᱨᱤ ᱨᱮ ᱵᱳᱞᱳ, ᱢᱮᱜᱷ ᱵᱟᱫᱚᱞ ᱥᱚᱵᱮ ᱟᱭᱞᱮ ᱯᱷᱤᱨᱮ᱾ ᱢᱮᱜᱷ ᱵᱟᱫᱚᱞ ᱥᱚᱵᱮ ᱟᱭᱞᱮ ᱯᱷᱤᱨᱮ ᱨᱮ ᱵᱳᱞᱳ, ᱢᱮᱜᱷ ᱵᱟᱫᱚᱞ, ᱢᱮᱜᱷ ᱵᱟᱫᱚᱞ, ᱢᱮᱜᱷ ᱵᱟᱫᱚᱞ ᱥᱚᱵᱮ ᱟᱭᱞᱮ ᱯᱷᱤᱨᱮ᱾ ᱱᱚᱜᱼᱚ ᱱᱚᱝᱠᱟ ᱥᱮᱨᱮᱧ ᱠᱚᱦᱚᱸ ᱞᱮ ᱥᱮᱨᱮᱧ ᱵᱟᱲᱟᱭᱟ ᱚᱨᱠᱮᱥᱴᱨᱟ ᱨᱮ᱾ ᱚᱨᱠᱮᱥᱴᱨᱟ ᱫᱚ ᱦᱤᱱᱫᱤ ᱠᱚ, ᱦᱤᱱᱫᱤ, ᱩᱲᱤᱭᱟ, ᱵᱟᱝᱞᱟ, ᱡᱚᱛᱚᱱᱟᱜ ᱚᱞ ᱞᱮᱝᱜᱩᱭᱮᱡᱽ ᱜᱮ᱾ ᱚᱞ ᱞᱮᱝᱜᱩᱭᱮᱡᱽ ᱡᱟᱦᱟᱸ ᱜᱮᱠᱚ ᱦᱚᱸ, ᱡᱟᱦᱟᱸ ᱜᱮᱠᱚ ᱤᱭᱟᱹ ᱠᱮᱜᱼᱟ ᱠᱚ, ᱟᱫᱚ ᱛᱟᱢᱤᱞ ᱛᱟᱠ ᱵᱷᱤ ᱜᱟᱛᱮ ᱦᱮᱸ᱾ ᱦᱮᱸ, ᱛᱟᱢᱤᱞ ᱛᱮᱦᱚᱸ ᱥᱮᱨᱮᱧ ᱜᱮ ᱛᱟᱦᱮᱸᱫ᱾ ᱟᱫᱚ ᱱᱤᱛᱚᱝ ᱫᱚ ᱤᱱᱟᱹᱜ ᱵᱟᱵᱚᱱ ᱥᱮᱨᱮᱧ᱾ ᱚᱱᱟ ᱡᱟᱦᱟᱸ ᱵᱚᱱ ᱰᱮᱰ ᱟᱠᱟᱱᱟ, ᱦᱳᱭ, ᱦᱳᱭ᱾ ᱚᱱᱟ ᱰᱮᱰ ᱨᱮ ᱪᱟᱞᱟᱣ ᱮᱱᱟ ᱛᱚ, ᱮᱱᱠᱷᱟᱱ ᱫᱚᱦᱲᱟ ᱵᱟᱹᱵᱤᱱ ᱨᱤᱣᱟᱡᱽ ᱟᱠᱟᱫ ᱛᱟᱦᱮᱸᱫ᱾ ᱦᱳᱭ, ᱦᱳᱭ᱾ ᱚᱱᱟ ᱠᱚ ᱟᱨᱦᱚᱸ ᱫᱚᱦᱲᱟ ᱢᱟᱡᱟᱣ ᱦᱩᱭᱩᱜᱼᱟ, ᱜᱟᱥᱟᱣ ᱦᱩᱭᱩᱜᱼᱟ᱾ ᱦᱳᱭ, ᱢᱟᱡᱟᱣ ᱦᱩᱭᱩᱜᱼᱟ᱾ ᱟᱫᱚ ᱦᱮᱸᱫᱮ ᱧᱚᱜ ᱟᱠᱟᱱᱟ᱾ ᱟᱫᱚ ᱜᱚᱢᱠᱮ, ᱟᱨ ᱠᱟᱹᱴᱤᱡ ᱞᱤᱧ ᱠᱩᱞᱤ ᱵᱤᱱᱟ᱾ ᱦᱮᱸ᱾ ᱟᱫᱚ ᱥᱮᱨᱮᱧ ᱫᱩᱱᱤᱭᱟᱹ ᱨᱮ ᱢᱮᱱᱟᱜ ᱵᱤᱱᱟ, ᱥᱮᱨᱮᱧ ᱡᱮᱜᱮᱛ ᱨᱮ ᱢᱮᱱᱟᱜ ᱵᱤᱱᱟ᱾ ᱦᱳᱭ᱾ ᱟᱫᱚ ᱫᱤᱥᱩᱣᱟᱹ ᱠᱚ, ᱟᱫᱚ ᱱᱚᱣᱟ ᱞᱟᱦᱟᱛᱮ ᱡᱟᱦᱟᱸ ᱵᱤᱱ ᱥᱮᱨᱮᱧ ᱠᱮᱜᱼᱟ, ᱴᱨᱮᱰᱤᱥᱚᱱᱟᱞ ᱨᱮ ᱪᱟᱞᱟᱣ ᱮᱱᱟ᱾ ᱦᱳᱭ᱾ ᱱᱚᱣᱟ ᱤᱱᱟᱹ ᱯᱚᱨᱮ ᱦᱤᱱᱫᱤ ᱞᱟᱹᱭ ᱵᱤᱱ ᱟᱸᱡᱚᱢ ᱦᱚᱪᱚ ᱠᱮᱫ ᱞᱮᱭᱟ, ᱦᱮᱸ᱾ ᱩᱲᱤᱭᱟᱹ ᱵᱤᱱ ᱟᱸᱡᱚᱢ ᱦᱚᱪᱚ ᱠᱮᱫ ᱞᱮᱭᱟ᱾ ᱦᱮᱸ᱾ ᱟᱫᱚ ᱱᱟᱦᱟᱜ ᱥᱮᱨᱮᱧ ᱡᱟᱦᱟᱸ ᱥᱮᱨᱮᱧ ᱢᱮᱱᱟᱜᱼᱟ, ᱱᱟᱦᱟᱜ ᱥᱮᱨᱮᱧ ᱞᱮᱠᱟᱱᱟᱜ, ᱢᱟᱱᱮ ᱴᱨᱮᱰᱤᱥᱚᱱᱟᱞ ᱵᱟᱫ ᱠᱟᱛᱮ ᱡᱟᱦᱟᱸ ᱚᱱᱠᱟᱱᱟᱜ ᱥᱮᱨᱮᱧ ᱠᱚ ᱢᱤᱫᱴᱟᱝ ᱦᱩᱱᱟᱹᱝ ᱵᱤᱱ ᱟᱫᱚ ᱱᱚᱣᱟ ᱫᱚ ᱱᱚᱝᱠᱟ ᱠᱟᱱᱟ, ᱟᱹᱞᱤᱧ ᱡᱟᱦᱟᱸ ᱛᱤᱱᱟᱹᱜ ᱢᱟᱲᱟᱝ ᱨᱤᱱ ᱡᱮᱱᱟᱨᱮᱥᱚᱱ ᱡᱟᱦᱟᱸ ᱠᱚ ᱛᱟᱦᱮᱸ ᱠᱟᱱᱟ ᱟᱵᱚ ᱠᱚ ᱛᱩᱨ ᱨᱤᱱ, ᱩᱱᱠᱩ ᱢᱟᱞᱤᱧ ᱡᱚᱛᱚ ᱦᱚᱲ ᱞᱤᱧ ᱢᱳᱦᱤᱛ ᱞᱮᱫ ᱠᱚᱜᱮᱭᱟ᱾ ᱮᱠᱫᱚᱢ, ᱮᱠᱫᱚᱢ᱾ ᱥᱟᱹᱨᱤ ᱠᱟᱛᱷᱟ ᱠᱟᱱᱟ᱾ ᱮᱠᱫᱚᱢ, ᱱᱤᱛᱚᱜ ᱦᱚᱸ ᱟᱹᱵᱤᱱᱟᱜ ᱩᱭᱦᱟᱹᱨ ᱨᱮᱜᱮ ᱢᱮᱱᱟᱜ ᱠᱚᱣᱟ, ᱢᱟᱱᱮ, ᱦᱮᱸ, ᱦᱮᱸ, ᱟᱹᱵᱤᱱ ᱜᱮᱠᱚ ᱜᱚᱰ ᱡᱚᱦᱟᱨ, ᱡᱚᱠᱷᱚᱱ ᱜᱚᱡ ᱠᱚ ᱞᱟᱹᱭ ᱠᱮᱜᱼᱟ, ᱦᱮᱸ᱾ ᱮᱱᱠᱷᱟᱱ ᱫᱷᱩᱯ ᱫᱷᱩᱬᱟᱹ ᱟᱹᱵᱤᱱᱟᱜ ᱯᱷᱳᱴᱳ ᱠᱚᱨᱮ ᱠᱚ ᱮᱢ ᱛᱟᱦᱮᱱ ᱟᱨ ᱠᱚ ᱜᱚᱰ ᱡᱚᱦᱟᱨ ᱛᱟᱦᱮᱱ, ᱦᱳᱭ, ᱱᱚᱝᱠᱟ ᱦᱚᱸᱞᱤᱧ ᱟᱸᱡᱚᱢ ᱟᱠᱟᱫᱼᱟ᱾ ᱦᱩᱭᱩᱜᱼᱟ, ᱦᱩᱭᱩᱜᱼᱟ᱾ ᱦᱮᱸ? ᱦᱳᱭ, ᱦᱩᱭᱩᱜᱼᱟ᱾ ᱟᱨ ᱛᱟᱯᱚᱨᱮ ᱱᱤᱛᱚᱝ ᱫᱚ ᱩᱭᱦᱟᱹᱨᱚᱜ ᱠᱟᱱᱟ ᱡᱮ ᱦᱤᱡᱩᱜ ᱠᱟᱱ ᱫᱤᱱ ᱞᱟᱹᱜᱤᱫ ᱚᱱᱟ ᱚᱱᱠᱟᱱ ᱥᱮᱨᱮᱧ ᱦᱚᱸ ᱮᱛᱚᱦᱚᱵᱚᱜ ᱠᱟᱱᱟ, ᱡᱟᱦᱟᱸ ᱢᱟᱨᱮ ᱥᱮᱨᱮᱧ ᱠᱷᱚᱱ ᱜᱮ ᱚᱱᱟ ᱱᱟᱣᱟ ᱨᱩᱣᱟᱹᱲᱚᱜ ᱠᱟᱱᱟ ᱟᱨᱦᱚᱸ ᱱᱤᱭᱩ ᱡᱮᱱᱟᱨᱮᱥᱚᱱ ᱠᱚ ᱞᱟᱹᱜᱤᱫ ᱚᱱᱟ ᱫᱚ ᱱᱤᱛᱚᱝ ᱫᱚ ᱱᱟᱦᱟᱜ ᱵᱮᱱᱟᱜ ᱠᱟᱱᱟ᱾ ᱦᱳᱭ, ᱢᱮᱱᱚᱜ ᱠᱟᱱᱟ ᱱᱟᱦᱟᱜ ᱚᱱᱟ ᱫᱚ᱾ ᱟᱫᱚ ᱚᱱᱠᱟᱱᱟᱜ ᱡᱩᱫᱤ ᱟᱹᱵᱤᱱ ᱴᱷᱮᱡ ᱢᱮᱱᱟᱜᱼᱟ, ᱮᱱᱠᱷᱟᱱ ᱱᱟᱦᱟᱜ ᱥᱮᱨᱮᱧ ᱠᱚ, ᱦᱳᱭ᱾ ᱚᱱᱟ ᱫᱚ ᱢᱚᱰᱟᱨᱱ ᱥᱴᱟᱭᱤᱞ ᱢᱮᱱᱟᱜᱼᱟ, ᱢᱚᱰᱟᱨᱱ ᱦᱚᱸ ᱢᱮᱱᱟᱜᱼᱟ, ᱴᱨᱮᱰᱤᱥᱚᱱᱟᱞ ᱦᱚᱸ ᱢᱮᱱᱟᱜ ᱟᱠᱟᱫ, ᱵᱩᱡᱷᱟᱹᱣ ᱪᱮ? ᱢᱚᱰᱟᱨᱱᱟᱜ ᱢᱤᱫᱴᱟᱝ ᱟᱸᱡᱚᱢ ᱟᱹᱵᱤᱱ ᱵᱤᱱ ᱥᱮ᱾ ᱜᱳᱞ ᱜᱟᱯᱟᱢ ᱡᱚᱢᱟ? ᱵᱟᱝᱟ᱾ ᱪᱤᱱᱤ ᱞᱟᱹᱰᱩᱢ ᱡᱚᱢᱟ? ᱵᱟᱝᱟ᱾ ᱮᱭ, ᱜᱳᱞ ᱜᱟᱯᱟᱢ ᱡᱚᱢᱟ? ᱵᱟᱝᱟ᱾ ᱪᱤᱱᱤ ᱞᱟᱹᱰᱩᱢ ᱡᱚᱢᱟ? ᱵᱟᱝᱟ᱾ ᱪᱮᱫ ᱟᱫᱚᱢ ᱡᱚᱢᱟ ᱞᱟᱹᱭ ᱢᱮ, ᱮ ᱜᱚ ᱫᱩᱞᱟᱹᱲ ᱛᱤᱧ? ᱜᱳᱞ ᱜᱟᱯᱟ ᱵᱟᱝ ᱛᱟᱹᱧᱟ, ᱪᱤᱱᱤ ᱞᱟᱹᱰᱩ ᱵᱟᱝ ᱛᱟᱹᱧᱟ᱾ ᱜᱳᱞ ᱜᱟᱯᱟ ᱵᱟᱝ ᱛᱟᱹᱧᱟ, ᱪᱤᱱᱤ ᱞᱟᱹᱰᱩ ᱵᱟᱝ ᱛᱟᱹᱧᱟ᱾ ᱱᱚᱜᱼᱚ ᱱᱚᱝᱠᱟ ᱱᱮᱛᱟᱨ ᱠᱚᱲᱟ ᱢᱟ ᱦᱤᱨᱳ ᱠᱚᱲᱟ ᱫᱚ ᱦᱤᱨᱳ ᱞᱮᱠᱟ ᱥᱮᱨᱮᱧ, ᱟᱫᱚ ᱚᱱᱟᱜᱮ ᱨᱤᱯᱤᱴ ᱨᱩᱣᱟᱹᱲᱚᱜ ᱠᱟᱱᱟ᱾ ᱥᱤᱢᱚᱞ ᱵᱟᱹᱵᱩ, ᱟᱞᱮ ᱦᱚᱸᱵᱤᱱ ᱢᱳᱦᱤᱛ ᱦᱚᱪᱚᱭᱮᱫ ᱞᱮ ᱫᱚ ᱱᱤᱛᱚᱜ ᱫᱩᱲᱩᱵ ᱫᱩᱲᱩᱵ᱾ ᱮᱱᱠᱷᱟᱱ ᱫᱤᱥᱚᱢ ᱦᱚᱲ ᱫᱚ ᱪᱮᱫᱟᱜ ᱵᱟᱠᱚ ᱢᱳᱦᱤᱛᱚᱜᱼᱟ? ᱦᱳᱭ, ᱦᱳᱭ᱾ ᱱᱚᱣᱟ ᱫᱚ ᱟᱹᱰᱤ ᱥᱮᱫᱟᱭ ᱨᱮᱵᱤᱱ ᱥᱮᱨᱮᱧ ᱞᱮᱫᱼᱟ, ᱩᱱ ᱡᱚᱠᱷᱚᱱ ᱵᱤᱱ ᱥᱮᱨᱮᱧ ᱞᱮᱫᱼᱟ᱾ ᱦᱮᱸ, ᱦᱮᱸ, ᱦᱮᱸ᱾ ᱱᱤᱛᱚᱜ ᱦᱚᱸ ᱟᱲᱟᱝ ᱫᱚ ᱛᱟᱹᱵᱤᱱ ᱢᱮᱱᱠᱷᱟᱱ ᱚᱱᱠᱟ ᱜᱮ ᱢᱮᱱᱟᱜᱼᱟ᱾ ᱱᱚᱣᱟ ᱫᱚ ᱢᱟᱱᱟᱣ ᱦᱩᱭᱩᱜᱼᱟ᱾ ᱱᱚᱣᱟ ᱫᱚ ᱜᱚᱰ ᱜᱤᱯᱷᱴ, आप जो बोले गॉड गिफ्ट है, सही में गॉड गिफ्ट है, ये कभी जाता नहीं है। ᱱᱚᱣᱟ ᱫᱚ ᱦᱟᱲᱟᱢᱚᱜ ᱫᱷᱟᱹᱵᱤᱡ ᱱᱚᱣᱟ ᱫᱚ ᱛᱟᱦᱮᱱ ᱜᱮᱭᱟ᱾ ᱦᱮᱸ, ᱦᱮᱸ᱾ ᱟᱹᱵᱤᱱ ᱡᱮᱢᱚᱱ ᱟᱨᱦᱚᱸ ᱱᱚᱝᱠᱟ ᱜᱮ ᱟᱹᱵᱤᱱ ᱜᱟᱥᱟᱣ ᱢᱟᱡᱟᱣ ᱤᱫᱤ ᱵᱤᱱ, ᱟᱞᱮᱭᱟᱜ ᱡᱟᱦᱟᱸ ᱱᱮᱦᱚᱨ ᱢᱮᱱᱟᱜᱼᱟ, ᱫᱤᱥᱩᱣᱟᱹ ᱠᱚᱣᱟᱜ ᱦᱚᱸ ᱱᱚᱣᱟ ᱜᱮ ᱱᱮᱦᱚᱨ ᱢᱮᱱᱟᱜᱼᱟ, ᱟᱹᱵᱤᱱ ᱜᱟᱥᱟᱣ ᱢᱟᱡᱟᱣ ᱤᱫᱤ ᱵᱤᱱ᱾ ᱫᱤᱥᱩᱣᱟᱹ ᱠᱚ ᱢᱮᱱᱟᱜ ᱠᱚᱣᱟ, ᱟᱹᱵᱤᱱᱟᱜ ᱛᱟᱭᱚᱢ ᱨᱮ ᱢᱮᱱᱟᱜ ᱠᱚᱣᱟ᱾ ᱦᱳᱭ᱾ ᱟᱹᱵᱤᱱᱟᱜ ᱛᱟᱭᱚᱢ ᱨᱮ ᱢᱮᱱᱟᱜ ᱠᱚᱣᱟ᱾ ᱦᱳᱭ, ᱢᱮᱱᱟᱜ ᱠᱚᱣᱟ᱾ ᱚᱠᱚᱭ ᱠᱚ ᱜᱚᱲᱚ ᱟᱹᱵᱤᱱᱟ, ᱵᱟᱠᱚ ᱜᱚᱲᱚ ᱟᱹᱵᱤᱱᱟ, ᱚᱱᱠᱟ ᱫᱚ ᱢᱮᱱᱟᱜ ᱠᱚᱜᱮᱭᱟ᱾ ᱢᱚᱬᱮ ᱜᱚᱴᱟᱝ ᱠᱟᱹᱴᱩᱵ ᱫᱚ ᱵᱟᱭ ᱥᱚᱢᱟᱱᱟ᱾ ᱵᱟᱭ ᱥᱚᱢᱟᱱᱟ᱾ ᱢᱮᱱᱠᱷᱟᱱ ᱚᱱᱟ ᱛᱮᱫᱚ ᱟᱞᱚᱵᱤᱱ ᱫᱩᱠᱚᱜᱼᱟ᱾ ᱵᱟᱝᱜᱮ, ᱵᱟᱝᱜᱮ, ᱵᱟᱝᱜᱮ᱾ ᱪᱟᱸᱫᱚ ᱵᱚᱸᱜᱟ ᱢᱮᱱᱟᱭ ᱠᱷᱟᱱ ᱡᱚᱛᱚᱣᱟᱜ ᱴᱷᱤᱠ ᱜᱮᱭᱟ᱾ ᱦᱮᱸ, ᱦᱮᱸ᱾ ᱮᱱᱠᱷᱟᱱ ᱟᱹᱵᱤᱱ ᱱᱚᱣᱟ ᱠᱚ ᱪᱟᱞᱟᱣ ᱤᱫᱤ ᱵᱤᱱ᱾ ᱜᱚᱲᱚ ᱨᱮ ᱢᱮᱱᱟᱜ ᱠᱚᱣᱟ ᱫᱤᱥᱩᱣᱟᱹ ᱠᱚ, ᱟᱹᱵᱤᱱ ᱜᱚᱴᱟ ᱠᱚ ᱦᱚᱦᱚ ᱟᱹᱵᱤᱱ ᱠᱟᱱᱟ ᱱᱤᱛᱚᱜ ᱦᱚᱸ᱾ ᱱᱤᱦᱟᱹᱛᱤ, ᱱᱩᱠᱤᱱ ᱱᱤᱦᱟᱹᱛᱤ᱾ ᱢᱟᱦᱟᱨᱟᱡᱽ ᱜᱚᱢᱠᱮ ᱛᱤᱠᱤᱱ ᱥᱟᱹᱨᱤᱜᱮ ᱱᱩᱠᱤᱱ ᱦᱚᱸ ᱢᱟᱦᱟᱨᱟᱡᱽ ᱞᱮᱠᱟ ᱜᱮᱠᱤᱱ ᱠᱟᱹᱢᱤ ᱠᱟᱱᱟ᱾ ᱦᱮᱸ, ᱦᱮᱸ᱾ ᱟᱹᱵᱤᱱᱮ ᱛᱩᱞ ᱨᱟᱠᱟᱵ ᱠᱮᱫ ᱵᱤᱱᱟ ᱟᱹᱰᱤ ᱪᱮᱛᱟᱱ᱾ ᱦᱮᱸ᱾ ᱮᱱᱠᱷᱟᱱ ᱱᱩᱠᱤᱱ ᱢᱟᱦᱟᱨᱟᱡᱟᱜ ᱜᱚᱲᱚ ᱛᱮ ᱟᱨᱦᱚᱸ ᱠᱟᱹᱱᱦᱩ ᱜᱚᱢᱠᱮ ᱡᱟᱦᱟᱸᱭ ᱵᱤᱱ ᱧᱩᱢ ᱠᱮᱫᱮᱭᱟ, ᱧᱩᱢ ᱦᱟᱞᱟᱝ ᱠᱮᱫᱮᱭᱟ, ᱠᱟᱹᱱᱦᱩ ᱨᱟᱢ ᱴᱩᱰᱩ ᱞᱟᱹᱠᱷᱟᱹᱭᱰᱤ ᱨᱤᱱᱤᱡ ᱢᱟᱹᱡᱷᱤ ᱵᱟᱵᱟ ᱫᱟᱫᱟ᱾ ᱢᱟᱹᱡᱷᱤ ᱵᱟᱵᱟ, ᱩᱱᱤ ᱦᱚᱸᱵᱤᱱ ᱧᱩᱢ ᱨᱟᱠᱟᱵ ᱠᱮᱫᱮᱭᱟ᱾ ᱩᱱᱠᱤᱱᱟᱜ ᱜᱚᱲᱚ ᱫᱚ ᱟᱹᱛᱷᱟᱹᱢ ᱜᱚᱲᱚ, ᱚᱥᱟᱢᱵᱷᱮᱲ ᱜᱚᱲᱚ ᱢᱮᱱᱟᱜ ᱛᱮ ᱟᱹᱰᱤ ᱥᱚᱨᱮᱥ, ᱟᱹᱰᱤ ᱥᱚᱨᱮᱥ᱾ ᱨᱟᱠᱟᱵ ᱟᱠᱟᱫ ᱵᱤᱱᱟ᱾ ᱦᱮᱸ᱾ ᱟᱨ ᱱᱤᱛᱚᱜ ᱫᱚ ᱵᱟᱹᱵᱤᱱ ᱜᱩᱡᱩᱜᱼᱟ, ᱟᱹᱵᱤᱱ ᱫᱚ ᱜᱚᱡ ᱠᱟᱛᱮ ᱦᱚᱸ ᱵᱟᱧᱪᱟᱣ ᱨᱮᱜᱮ ᱵᱤᱱ ᱛᱟᱦᱮᱱᱟ ᱱᱚᱣᱟ ᱡᱮᱜᱮᱛ ᱨᱮ, ᱱᱚᱣᱟ ᱥᱟᱶᱛᱟ ᱛᱟᱞᱟᱨᱮ᱾ ᱮᱱᱠᱷᱟᱱ ᱟᱨ ᱢᱤᱫᱴᱟᱝ ᱵᱤᱱ ᱥᱮᱨᱮᱧᱟ? ᱪᱮᱫ ᱞᱤᱧ ᱥᱮᱨᱮᱧᱟ? ᱴᱷᱤᱠ ᱜᱮᱭᱟ, ᱥᱮᱨᱮᱧ ᱟᱹᱞᱤᱧ᱾ ᱥᱤᱯᱤᱵᱤᱞ ᱫᱩᱯᱩᱞᱟᱹᱲ ᱢᱮᱱᱟᱜ ᱱᱚᱲᱟ ᱨᱮ, ᱡᱚᱛᱚ ᱦᱚᱲ ᱵᱚᱱ ᱛᱟᱦᱮᱱ ᱵᱩᱜᱤ ᱨᱮ᱾ ᱡᱚᱛᱚ ᱦᱚᱲ ᱵᱚᱱ ᱛᱟᱦᱮᱱ ᱵᱩᱜᱤ ᱨᱮ ᱱᱚᱣᱟ ᱫᱷᱟᱹᱨᱛᱤ ᱛᱟᱞᱟ ᱨᱮ᱾ ᱡᱚᱛᱚ ᱦᱚᱲ ᱵᱚᱱ ᱛᱟᱦᱮᱱ ᱵᱩᱜᱤ ᱨᱮ ᱱᱚᱣᱟ ᱫᱷᱟᱹᱨᱛᱤ ᱛᱟᱞᱟ ᱨᱮ᱾ ᱟᱫᱚ ᱱᱚᱜᱼᱚ ᱱᱚᱝᱠᱟ ᱠᱚᱭᱮᱞ ᱟᱲᱟᱝ ᱛᱮᱵᱚᱱ ᱟᱸᱡᱚᱢ ᱠᱮᱜᱼᱟ᱾ ᱥᱟᱹᱨᱤᱜᱮ ᱱᱩᱠᱤᱱ ᱫᱚ ᱠᱚᱭᱮᱞ ᱠᱟᱱ ᱜᱮᱭᱟ ᱠᱤᱱ, ᱠᱚᱭᱮᱞ ᱠᱷᱚᱱ ᱫᱚ ᱵᱟᱹᱠᱤᱱ ᱠᱚᱢᱟ᱾ ᱠᱚᱭᱮᱞ ᱫᱚᱠᱚ ᱦᱮᱸᱫᱮ ᱜᱮ ᱨᱮᱦᱚᱸ, ᱢᱮᱱᱠᱷᱟᱱ ᱩᱱᱤᱭᱟᱜ ᱠᱟᱱᱴᱟ, ᱩᱱᱤᱭᱟᱜ ᱟᱲᱟᱝ ᱫᱚ ᱟᱹᱰᱤ ᱜᱮ ᱥᱚᱨᱮᱥᱟ᱾ ᱟᱫᱚ ᱢᱟᱱᱚᱛᱟᱱ ᱜᱚᱢᱠᱮ, ᱟᱹᱵᱤᱱᱟᱜ ᱥᱚᱢᱚᱭ ᱦᱚᱸ ᱦᱳᱭ, ᱱᱤᱛᱚᱝ ᱟᱨᱦᱚᱸ ᱮᱴᱟᱜ ᱥᱮᱫ ᱨᱮᱱᱟᱜ ᱯᱨᱳᱜᱨᱟᱢ ᱢᱮᱱᱟᱜᱼᱟ᱾ ᱦᱳᱭ᱾ ᱮᱱᱠᱷᱟᱱ ᱟᱫᱚ ᱱᱩᱠᱤᱱ ᱤᱫᱤ ᱠᱤᱱ ᱦᱮᱡ ᱟᱠᱟᱱᱟ, ᱚᱠᱟ ᱛᱮᱪᱚᱝ ᱠᱤᱱ ᱤᱫᱤᱭ ᱞᱟᱹᱜᱤᱫ᱾ ᱦᱳᱭ᱾ ᱚᱱᱟ ᱛᱟᱞᱟ ᱨᱮᱜᱮ ᱟᱞᱮ ᱞᱮ ᱦᱮᱡ ᱮᱱᱛᱮ ᱱᱚᱣᱟ ᱟᱹᱵᱤᱱ ᱥᱚᱢᱚᱭ ᱵᱤᱱ ᱮᱢ ᱠᱮᱫ ᱛᱮ, ᱱᱩᱭ ᱫᱮᱥ ᱫᱤᱥᱚᱢ ᱱᱤᱭᱩᱡᱽ ᱡᱟᱦᱟᱸᱭ ᱢᱮᱱᱟᱭᱟ, ᱰᱤᱰᱤ ᱱᱤᱭᱩᱡᱽ ᱡᱟᱦᱟᱸᱭ ᱢᱮᱱᱟᱭᱟ, ᱱᱩᱠᱤᱱ ᱟᱹᱰᱤ ᱟᱹᱰᱤ ᱥᱟᱨᱦᱟᱣ ᱠᱤᱱ ᱪᱟᱞ ᱟᱹᱵᱤᱱ ᱠᱟᱱᱟ᱾ ᱮᱱᱠᱷᱟᱱ ᱱᱚᱝᱠᱟ ᱜᱮ ᱟᱹᱵᱤᱱ ᱪᱷᱩᱴᱟᱹᱣ ᱠᱚᱜ ᱵᱤᱱ, ᱥᱟᱱᱟᱢ ᱠᱚ ᱟᱹᱵᱤᱱᱟᱜ ᱛᱟᱭᱚᱢ ᱨᱮ ᱢᱮᱱᱟᱜ ᱟᱠᱟᱫ ᱠᱚᱣᱟ᱾ ᱢᱟ ᱮᱱᱠᱷᱟᱱ ᱡᱚᱦᱟᱨ ᱜᱚᱢᱠᱮ᱾ ᱴᱷᱤᱠ᱾ ᱚᱠᱚᱭ ᱠᱚᱠᱚ ᱪᱤᱭᱟᱹ ᱞᱮᱫᱟ ᱜᱚᱸᱥᱟᱭ ᱞᱩᱜᱩ ᱵᱩᱨᱩ ᱜᱟᱰᱞᱮ ᱢᱟᱛᱠᱚᱢ ᱫᱚ᱾ ᱚᱠᱚᱭ ᱠᱚᱠᱚ ᱪᱤᱭᱟᱹ ᱞᱮᱫᱟ ᱡᱟ ᱜᱚᱸᱥᱟᱭ ᱜᱟᱱᱰᱟ ᱵᱟᱲᱮ ᱪᱟᱣᱞᱮ ᱥᱟᱨᱡᱚᱢ ᱫᱚ᱾